16 ᱟᱱᱟ ᱯᱟᱥᱴᱟ ᱠᱷᱚᱱ ᱵᱟᱥᱟ ᱠᱚᱞᱤᱭᱟᱨᱤ ᱮᱡᱮᱱᱴ ᱴᱷᱮᱱ ᱢᱤᱫᱴᱟᱝ ᱰᱮᱯᱩᱴᱮᱥᱚᱱ ᱟᱨ ᱵᱤᱠᱠᱷᱳᱵᱷ ᱯᱨᱚᱫᱚᱨᱥᱚᱱᱤ ᱛᱟᱦᱮᱸ ᱠᱟᱱᱟ᱾ ᱵᱤᱥᱚᱭ ᱫᱚ ᱱᱚᱰᱮ ᱢᱤᱫᱴᱟᱝ ECL ᱠᱷᱚᱱ ᱡᱮ ᱵᱟᱥᱨᱟ ᱟᱹᱛᱩ ᱯᱟᱥᱮ ᱨᱮᱜᱮ ᱢᱤᱫᱴᱟᱝ ᱠᱚᱱᱴᱤᱱᱮᱱᱥ ᱢᱟᱭᱤᱱᱥ ᱠᱚᱨᱟᱣ ᱨᱮᱱᱟᱜ ᱚᱰᱟᱨ ᱦᱮᱡ ᱟᱠᱟᱱᱟ᱾ ᱦᱳᱭ ᱚᱱᱟ ᱡᱟᱛᱮ ᱠᱚᱱᱴᱤᱱᱮᱱᱥ ᱢᱟᱭᱤᱱᱥ ᱵᱟᱝ ᱦᱩᱭᱩᱜ ᱢᱟ, ᱱᱤᱭᱟᱹ ᱞᱟᱹᱜᱤᱫ ᱜᱮ ᱛᱮᱦᱮᱧᱟᱜ ᱵᱤᱠᱠᱷᱳᱵᱷ ᱯᱨᱚᱫᱚᱨᱥᱚᱱ᱾ ᱠᱟᱨᱚᱱ ᱫᱚ ᱱᱤᱭᱟᱹ ᱦᱚᱛᱮᱡ ᱛᱮ ᱡᱮ CM project ᱟᱵᱚ ᱵᱚᱱ ᱧᱮᱞ ᱟᱠᱟᱫᱟ ᱡᱮ ᱵᱤᱵᱷᱤᱱᱱᱚ ᱡᱟᱭᱜᱟ ᱨᱮ ᱡᱟᱦᱟᱸ ᱠᱚᱱᱴᱤᱱᱮᱱᱥ ᱢᱟᱭᱤᱱᱥ ᱦᱩᱭ ᱠᱟᱱᱟ, ᱵᱮᱞᱴ ᱥᱤᱥᱴᱮᱢ ᱛᱮ ᱠᱚᱭᱞᱟ ᱮᱠᱫᱚᱢ ᱟᱹᱰᱤ ᱥᱟᱺᱜᱤᱧ 1 ᱠᱤᱞᱳᱢᱤᱴᱟᱨ, 2 ᱠᱤᱞᱳᱢᱤᱴᱟᱨ ᱪᱟᱞᱟᱜᱼᱟ᱾ ᱟᱨ ᱱᱩᱠᱩᱣᱟᱜ ᱡᱟᱦᱟᱸ ᱤᱭᱟᱹ ᱢᱮᱱᱟᱜᱼᱟ, ᱟᱹᱛᱩ ᱫᱷᱟᱨᱮ ᱫᱷᱟᱨᱮ ᱛᱮ, ᱟᱞᱮᱭᱟᱜ ᱟᱹᱛᱩ ᱚᱲᱟᱜ ᱪᱚᱴ ᱪᱚᱴ ᱛᱮ ᱚᱱᱟ ᱵᱮᱞᱴ ᱠᱚ ᱠᱚᱨᱟᱣᱟ᱾ ᱟᱨ ᱡᱟᱦᱟᱸ ᱠᱷᱚᱡ ᱠᱚᱭᱞᱟ ᱜᱩᱲᱤ ᱥᱮ ᱮᱠᱫᱚᱢ ᱰᱟᱥᱴ ᱫᱚᱢᱮ ᱚᱴᱟᱝᱚᱜᱼᱟ, ᱮᱠᱫᱚᱢ ᱰᱟᱥᱴ ᱚᱴᱟᱝ ᱞᱮᱱᱠᱷᱟᱱ ᱟᱵᱚᱣᱟᱜ ᱡᱟᱦᱟᱸ ᱥᱠᱤᱱ ᱰᱤᱡᱤᱡᱽ ᱥᱮ ᱡᱟᱦᱟᱸ ᱨᱳᱜᱽ ᱦᱩᱭᱱᱟ ᱦᱩᱭᱩᱜᱼᱟ, ᱟᱵᱚ ᱥᱟᱸᱥ ᱯᱨᱚᱥᱟᱥ ᱨᱮᱱᱟᱜ ᱠᱚᱥᱴᱚ ᱦᱩᱭᱩᱜᱼᱟ᱾ ᱟᱨ ᱡᱮ ᱱᱤᱭᱟᱹ ᱠᱚ ᱡᱮ ᱱᱤᱭᱟᱹ ᱮᱵᱚᱝ ᱟᱜᱟᱢᱤ ᱫᱤᱱ ᱨᱮ ᱢᱟᱱᱮ ᱱᱚᱰᱮ ᱵᱟᱥᱨᱟ ᱟᱹᱛᱩ ᱨᱮ ᱛᱟᱦᱮᱸ ᱨᱮᱱᱟᱜ ᱡᱳᱜᱽᱜᱚ ᱵᱟᱝ ᱛᱟᱦᱮᱱᱟ᱾ ᱮᱠᱫᱚᱢ ᱡᱮᱵᱷᱟᱵᱮ ᱢᱟᱱᱮ ᱯᱚᱨᱤᱵᱮᱥ ᱫᱩᱥᱚᱱᱚᱜᱼᱟ᱾ ᱟᱵᱚ ᱵᱚᱱ ᱧᱮᱞ ᱟᱠᱟᱫᱟ ᱡᱟᱦᱟᱸ ᱡᱟᱦᱟᱸ ᱮᱞᱟᱠᱟ ᱠᱚᱨᱮ ᱯᱷᱮᱠᱴᱨᱤ ᱠᱚ ᱥᱮ ᱱᱤᱭᱟᱹ CM project ᱦᱩᱭ ᱠᱟᱱᱟ, ᱚᱱᱟ ᱡᱟᱢᱩᱲᱤᱭᱟ ᱥᱮ ᱛᱤᱞᱟᱵᱚᱱᱤ ᱥᱮ ᱡᱷᱟᱸᱡᱽᱨᱟ ᱯᱨᱚᱡᱮᱠᱴ ᱨᱮ ᱱᱚᱝᱠᱟᱱᱟᱜ ᱜᱮ ᱯᱨᱚᱡᱮᱠᱴ ᱦᱩᱭ ᱠᱟᱱᱟ, ᱥᱮ ᱟᱨᱚ ᱱᱚᱛᱮ ᱠᱷᱚᱴᱴᱟᱰᱤ ᱥᱮ ᱚᱱᱟ ᱠᱚ ᱮᱞᱟᱠᱟ ᱨᱮᱱ ᱡᱮᱵᱷᱟᱵᱮ ᱚᱱᱟ ᱮᱞᱟᱠᱟ ᱠᱚ ᱰᱟᱥᱴ ᱨᱮ ᱥᱮ ᱚᱸᱰᱮᱱᱟᱜ ᱥᱟᱣᱩᱱᱰ ᱥᱤᱥᱴᱮᱢ ᱛᱮ ᱡᱮᱵᱷᱟᱵᱮ ᱢᱟᱱᱮ ᱮᱠᱫᱚᱢ ᱤᱭᱟᱹᱜ ᱠᱟᱱᱟ, ᱢᱟᱱᱮ ᱵᱟᱹᱲᱤᱡᱚᱜ ᱠᱟᱱᱟ, ᱥᱮ ᱚᱸᱰᱮᱱ ᱠᱚ ᱦᱚᱲ ᱛᱟᱦᱮᱸ ᱵᱟᱝᱠᱚ ᱛᱟᱦᱮᱸ ᱫᱟᱲᱮᱭᱟᱜ ᱠᱟᱱᱟ, ᱫᱟᱜ ᱠᱚ ᱮᱠᱫᱚᱢ ᱤᱭᱟᱹ ᱵᱟᱹᱲᱤᱡᱚᱜ ᱠᱟᱱᱟ, ᱫᱟᱜ ᱧᱩ ᱨᱮᱱᱟᱜ ᱡᱳᱜᱽᱜᱚ ᱵᱟᱝ ᱛᱟᱦᱮᱱ ᱠᱟᱱᱟ, ᱞᱩᱜᱽᱲᱤᱡ ᱠᱚ ᱡᱩᱫᱤ ᱵᱟᱭᱨᱮ ᱨᱮ ᱛᱟᱦᱮᱱ ᱠᱟᱱᱟ, ᱦᱳᱭ ᱚᱱᱟ ᱮᱠᱫᱚᱢ ᱫᱷᱩᱲᱤ ᱛᱮ ᱯᱮᱨᱮᱡᱚᱜ ᱠᱟᱱᱟ, ᱦᱚᱲᱟᱜ ᱱᱟᱱᱟ ᱨᱳᱜᱽ ᱧᱮᱞᱚᱜ ᱠᱟᱱᱟ, ᱚᱱᱟ ᱦᱚᱛᱮᱡ ᱛᱮ ᱱᱤᱭᱟᱹ ᱵᱤᱨᱩᱫᱽ ᱨᱮᱜᱮ ᱛᱮᱦᱮᱧ ᱟᱞᱮᱭᱟᱜ ᱱᱤᱭᱟᱹ ECL agent office ᱨᱮ ᱵᱤᱠᱠᱷᱳᱵᱷ ᱯᱨᱚᱫᱚᱨᱥᱚᱱ ᱛᱟᱦᱮᱸ ᱠᱟᱱᱟ᱾ ECL ᱠᱚᱨᱛᱨᱤᱯᱚᱠᱠᱷᱚ ᱯᱟᱦᱴᱟ ᱠᱷᱚᱱ ᱪᱮᱫ ᱮ ᱢᱮᱱ ᱦᱚᱪᱚ ᱠᱮᱫᱟ? ᱱᱩᱠᱩ ᱠᱚ ᱢᱮᱱ ᱠᱮᱫᱟ ᱡᱮ ᱮᱡᱮᱱᱴ ᱡᱮ ᱢᱤᱫᱴᱟᱝ ᱢᱮᱱᱫᱟ ᱡᱮ ᱱᱤᱭᱟᱹ ᱫᱚ ᱤᱧᱟᱹᱜ ᱵᱚᱱᱫᱚ ᱨᱮᱱᱟᱜ ᱥᱮ ᱡᱟᱦᱟᱱᱟᱜ ᱮᱱᱥᱟᱨ ᱮᱢ ᱨᱮᱱᱟᱜ ᱠᱳᱱᱳ ᱮᱠᱛᱤᱭᱟᱨ ᱵᱟᱹᱪᱩᱜ ᱛᱤᱧᱟᱹ, ᱡᱮᱦᱮᱛᱩ ᱰᱤᱥᱤᱡᱮᱱ ᱢᱮᱠᱟᱨ ᱫᱚ ᱵᱟᱭᱨᱮ ᱨᱮᱱ ᱠᱟᱱᱟ ᱠᱚ᱾ ᱦᱳᱭ, ᱚᱱᱟ ᱦᱚᱛᱮᱡ ᱛᱮ ᱡᱮ ᱩᱱᱤ ᱵᱟᱭᱨᱮ ᱨᱮᱱ ᱢᱟᱱᱮ ᱡᱟᱦᱟᱸᱭ ᱩᱪᱪᱚᱛᱚᱨ ᱠᱚᱨᱛᱨᱤᱯᱚᱠᱠᱷᱚ, GM ᱦᱩᱭᱱᱟ, CMD, ᱱᱩᱠᱩ ᱟᱞᱮ ᱡᱮ ᱩᱱᱤ ᱯᱚᱨᱮ ᱫᱤᱨᱜᱷᱚ ᱟᱞᱳᱪᱚᱱᱟ ᱯᱚᱨ ᱱᱤᱭᱟᱹ ᱰᱤᱥᱤᱡᱮᱱ ᱦᱩᱭᱱᱟ ᱡᱮ ᱴᱷᱤᱠ ᱜᱮᱭᱟ, ᱛᱚᱵᱮ ᱟᱢ ᱪᱤᱴᱷᱤᱣᱟᱭ ᱢᱮ᱾ ᱩᱱᱤ ᱪᱤᱴᱷᱤᱣᱟᱫᱮᱭᱟ ᱟᱨ ᱚᱱᱟᱨᱮ ᱟᱞᱮᱣᱟᱜ ᱡᱟᱦᱟᱸ ᱠᱟᱛᱷᱟ ᱠᱟᱱᱟ ᱡᱮ ᱟᱞᱮ ᱜᱨᱟᱢᱵᱟᱥᱤ ᱦᱚᱸ ᱟᱞᱮ ᱥᱴᱨᱚᱝᱞᱤ ᱯᱨᱚᱴᱮᱥᱴ ᱮᱫᱟᱞᱮ ᱱᱤᱭᱟᱹ CM project ᱡᱟᱛᱮ ᱵᱚᱱᱫᱚᱜ ᱢᱟ᱾ ᱚᱱᱟ ᱠᱟᱛᱷᱟ ᱩᱱᱤ ᱚᱱᱟ ᱪᱤᱴᱷᱤ ᱨᱮ ᱚᱞ ᱠᱮᱫᱟ ᱟᱨ ᱪᱮᱛᱟᱱ ᱨᱮ ᱡᱟᱦᱟᱸᱭ ᱠᱚᱨᱛᱨᱤᱯᱚᱠᱠᱷᱚ ᱢᱮᱱᱟᱜ ᱠᱚᱣᱟ, ᱡᱤᱮᱢ ᱴᱷᱮᱱ, ᱦᱳᱭ ᱚᱱᱟᱭ ᱠᱩᱞ ᱠᱮᱫᱟ᱾ ᱟᱨ ᱡᱟᱦᱟᱸᱭ ᱵᱟᱥᱟ ᱟᱛᱳ 16 ᱟᱱᱟ ᱨᱮᱱ ᱡᱟᱦᱟᱸᱭ ᱢᱚᱲᱚᱞ ᱠᱟᱱᱟᱭ, ᱦᱳᱭ ᱩᱱᱤ ᱠᱚᱯᱤ ᱮᱢᱟᱫᱮᱭᱟ᱾ ᱱᱚᱰᱮ ᱯᱩᱞᱤᱥ ᱨᱮᱱ ᱟᱢᱨᱟᱥᱛᱟ ᱟᱭᱥᱤ ᱛᱟᱦᱮᱸ ᱠᱟᱱᱟ, ᱦᱳᱭ ᱩᱱᱤ ᱵᱚᱲᱚ ᱵᱟᱹᱵᱩ ᱢᱤᱫ ᱠᱚᱯᱤ, ᱟᱨ ᱱᱚᱰᱮ ᱡᱟᱦᱟᱸ ᱯᱚᱧᱪᱟᱭᱮᱛ ᱠᱚᱨᱛᱨᱤᱯᱚᱠᱠᱷᱚ ᱠᱟᱱᱟ ᱠᱚ, ᱦᱳᱭ ᱩᱱᱠᱩ ᱦᱚᱸ᱾ ᱟᱨ ᱱᱤᱭᱟᱹ ᱦᱚᱸᱞᱮ ᱢᱮᱱ ᱦᱚᱴᱚ ᱟᱫᱮᱭᱟ ᱡᱮ ᱟᱞᱮ ᱴᱷᱤᱠ ᱱᱤᱭᱟᱹ ᱪᱤᱴᱷᱤ ᱨᱮᱱᱟᱜ ᱛᱮᱞᱟ 7 ᱫᱤᱱ ᱯᱚᱨᱮ ᱞᱮ ᱦᱟᱛᱟᱣᱟ, ᱡᱮ ᱪᱮᱫ ᱨᱤᱯᱞᱟᱭ ᱦᱤᱡᱩᱜ ᱠᱟᱱᱟ᱾ ᱡᱩᱫᱤ ᱟᱞᱮᱭᱟᱜ ᱠᱟᱛᱷᱟ ᱡᱩᱫᱤ ᱪᱮᱛᱟᱱ ᱨᱮᱱ ᱠᱚᱨᱛᱨᱤᱯᱚᱠᱠᱷᱚ ᱵᱟᱝᱠᱚ ᱢᱟᱱᱟᱣᱟ, ᱛᱚᱵᱮ ᱟᱞᱮ ᱵᱟᱫᱽᱫᱷᱚ ᱦᱩᱭᱩᱜᱼᱟ ᱟᱞᱮ ᱟᱜᱟᱢᱤ ᱫᱤᱱᱮ ᱟᱨᱚ ᱵᱨᱤᱦᱚᱛᱛᱚᱨ ᱟᱱᱫᱳᱞᱚᱱ ᱞᱟᱹᱜᱤᱫ᱾